ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱵᱷᱟᱫᱚᱨ ᱵᱚᱸᱜᱟ ᱨᱮᱭᱟᱜ 5 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱥᱤᱠᱟᱹᱨᱤᱭᱟᱹ ᱞᱟᱜᱽᱲᱮ ᱥᱮᱨᱮᱧ ᱛᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱚ ᱥᱚᱨᱮᱱ᱾ ᱟᱸᱡᱚᱢ ᱠᱮᱫ ᱛᱟᱵᱚᱱᱟᱯᱮ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱠᱮᱫᱟ ᱠᱚ ᱢᱟᱞᱚᱛᱤ ᱴᱩᱰᱩ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱽᱨᱚᱢ᱾ ᱫᱳᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱵᱟᱯ ᱮ ᱥᱚᱫᱚᱨ ᱟᱠᱟᱫᱟ ᱡᱮ ᱵᱟᱝᱞᱟ ᱨᱮᱫᱚ ᱵᱤᱨᱤᱫ ᱯᱟᱦᱴᱟ ᱨᱮ ᱵᱚᱱᱫ ᱟᱨ ᱞᱚᱠᱟᱣᱩᱴ ᱨᱮᱭᱟᱜ ᱫᱤᱱ ᱠᱚ ᱢᱩᱪᱟᱹᱫ ᱠᱟᱛᱮ ᱩᱛᱱᱟᱹᱣ ᱨᱮᱭᱟᱜ ᱦᱮᱞᱠᱟᱣ ᱥᱮᱴᱮᱨ ᱟᱠᱟᱱᱟ᱾ ᱡᱟᱦᱟᱡᱽ ᱵᱮᱱᱟᱣ ᱟᱨ ᱫᱳᱜ ᱫᱟᱨᱟᱢ ᱥᱟᱢᱚᱜᱨᱤ ᱟᱨᱡᱚᱱ ᱯᱟᱦᱴᱟ ᱨᱮ ᱧᱩᱢᱟᱱᱟᱜ ᱢᱟᱭᱤᱞ ᱫᱷᱤᱨᱤ ᱞᱮᱠᱟᱛᱮ ᱛᱮᱦᱮᱧ ᱠᱳᱞᱠᱟᱛᱟ ᱨᱮᱭᱟᱜ Garden Reach Shipbuilders and Engineers Limited, GRSE, ᱟᱨ ᱭᱟᱱᱛᱨᱟ ᱤᱱᱰᱤᱭᱟ ᱞᱤᱢᱤᱴᱮᱰ, YIL, ᱨᱮᱭᱟᱜ ᱢᱚᱬᱮ ᱜᱚᱴᱮᱱ ᱵᱨᱟᱣᱩᱱ ᱯᱷᱤᱞᱰ ᱥᱚᱢᱯᱨᱚᱥᱟᱨᱚᱱ ᱯᱟᱱᱛᱷᱟ ᱨᱮᱭᱟᱜ ᱵᱷᱟᱨᱪᱩᱣᱟᱞᱤ ᱵᱷᱤᱛ ᱫᱷᱤᱨᱤ ᱢᱟᱱᱚᱛᱟᱱ ᱥᱤᱝ ᱮ ᱛᱷᱟᱯᱚᱱ ᱟᱠᱟᱫᱟ᱾ ᱜᱟᱨᱰᱮᱱ ᱨᱤᱪ ᱥᱤᱯ ᱵᱤᱞᱰᱟᱨᱥ ᱵᱷᱚᱵᱚᱱ ᱨᱮᱭᱟᱜ ᱥᱟᱯᱲᱟᱣ ᱟᱠᱷᱲᱟ ᱨᱮ ᱢᱟᱱᱚᱛᱟᱱ ᱫᱳᱜ ᱫᱟᱨᱟᱢ ᱢᱚᱱᱛᱨᱤ ᱫᱚᱭ ᱢᱮᱱ ᱠᱮᱫᱟ, ᱚᱱᱦᱮᱲᱟ ᱵᱤᱨᱤᱫ ᱯᱚᱨᱤᱠᱟᱴᱷᱟᱢ ᱨᱮ ᱡᱤᱣᱤ ᱨᱩᱣᱟᱹᱲ ᱦᱮᱡ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱥᱮᱨᱢᱟ ᱡᱟᱞᱟᱝ ᱱᱤᱭᱟᱹᱛᱮ ᱠᱚ ᱠᱟᱹᱢᱤᱭᱮᱫ ᱠᱟᱱ ᱱᱚᱝᱠᱟᱱ ᱥᱴᱟᱨᱴᱟᱯ ᱠᱚ ᱥᱚᱨᱠᱟᱨ ᱩᱯᱟᱹᱨ ᱛᱮ ᱟᱥ ᱵᱷᱚᱨᱥᱟ ᱠᱚ ᱥᱚᱫᱚᱨ ᱟᱠᱟᱫᱟ᱾ ᱡᱮ ᱢᱟᱱᱚᱛᱟᱱ ᱢᱳᱫᱤ ᱫᱚ ᱩᱱᱠᱩ ᱨᱮᱱ ᱠᱟᱹᱢᱤ ᱪᱟᱪᱟᱞᱟᱣ ᱜᱟᱹᱞᱤᱢ ᱠᱚ ᱥᱟᱶᱛᱮ ᱛᱮᱦᱮᱧ ᱮ ᱜᱟᱞᱢᱟᱨᱟᱣ ᱟᱠᱟᱫᱟ᱾ ᱢᱟᱨᱟᱝ ᱢᱚᱱᱛᱨᱤ ᱫᱚᱭ ᱢᱮᱱ ᱠᱟᱫᱟ ᱡᱮ ᱱᱚᱣᱟ ᱵᱟᱵᱚᱛ ᱨᱮ ᱛᱚᱸᱜᱮ ᱩᱛᱱᱟᱹᱣ ᱡᱚᱥ ᱨᱮ ᱥᱴᱟᱨᱴᱟᱯ ᱠᱚ ᱡᱟᱣᱜᱮ ᱠᱩᱨᱩᱢᱩᱴᱩ ᱡᱟᱹᱨᱤ ᱫᱚᱦᱚᱭ ᱦᱩᱭᱩᱜ ᱛᱟᱠᱚᱣᱟ᱾ ᱜᱚᱴᱟ ᱫᱤᱥᱚᱢ ᱨᱮ ᱛᱮᱦᱮᱧ ᱡᱟᱹᱛᱤᱭᱟᱹ ᱢᱟᱦᱟᱠᱟᱥ ᱢᱮᱱᱮᱫ ᱥᱮᱨᱢᱟ ᱡᱟᱞᱟᱝ ᱢᱟᱦᱟ ᱢᱟᱱᱟᱣᱚᱜ ᱠᱟᱱᱟ᱾ 2023 ᱥᱟᱞ ᱨᱮᱭᱟᱜ 23 ᱚᱜᱟᱥᱴ ᱵᱷᱟᱨᱚᱛᱤᱭᱚ ᱥᱮᱨᱢᱟ ᱡᱟᱞᱟᱝ ᱠᱷᱚᱸᱫᱽᱨᱚᱱ ᱜᱟᱶᱛᱟ ᱤᱥᱨᱳ ᱨᱮᱭᱟᱜ ᱪᱚᱱᱫᱨᱚᱡᱟᱱ 3 ᱢᱤᱥᱚᱱ ᱨᱮᱭᱟᱜ ᱵᱤᱠᱨᱚᱢ ᱥᱮ ᱞᱮᱱᱰᱟᱨ ᱧᱤᱫᱟᱹ ᱪᱟᱸᱫᱚ ᱨᱮᱭᱟᱜ ᱫᱟᱹᱠᱷᱤᱱ ᱢᱮᱨᱩ ᱮᱞᱟᱠᱟ ᱨᱮ ᱟᱬᱜᱚ ᱟᱠᱟᱱᱟ᱾ ᱵᱷᱟᱨᱚᱛᱤᱭᱚ ᱢᱚᱦᱟᱠᱟᱥ ᱵᱤᱜᱽᱜᱟᱱᱤ ᱠᱚᱣᱟᱜ ᱠᱟᱹᱨᱫᱷᱟᱹᱱᱤ ᱨᱮᱭᱟᱜ ᱟᱸᱜᱚᱪ ᱞᱮᱠᱟᱛᱮ ᱱᱚᱣᱟ ᱱᱟᱜᱟᱢᱟᱱᱟᱜ ᱢᱟᱦᱟ ᱫᱤᱱᱤᱥᱟᱹ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ 23 ᱟᱜᱚᱥᱴ ᱢᱟᱦᱟ ᱫᱚ ᱡᱟᱹᱛᱤᱭᱟᱹ ᱢᱟᱦᱟᱠᱟᱥ ᱥᱮᱨᱢᱟ ᱠᱟᱛᱮ ᱪᱷᱟᱹᱴᱭᱟᱹᱨ ᱟᱠᱟᱫᱟ᱾ ᱚᱱᱱᱚᱯᱩᱨᱱᱟ ᱡᱳᱡᱚᱱᱟ ᱨᱮᱭᱟᱜ ᱥᱩᱵᱤᱫᱷᱟ ᱠᱷᱚᱱ ᱚᱠᱚᱭ ᱜᱮ ᱞᱮᱠᱢᱟᱱ ᱛᱤᱨᱞᱟᱹ ᱵᱟᱠᱚ ᱵᱟᱫᱚᱜᱼᱟ ᱢᱮᱱᱛᱮ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱟᱨᱦᱚᱸ ᱟᱥᱣᱟᱥ ᱮ ᱮᱢ ᱟᱠᱟᱱᱟ᱾ ᱱᱤᱡᱮᱨᱟᱜ ᱵᱤᱫᱷᱟᱱ ᱥᱚᱵᱷᱟ ᱠᱮᱱᱫᱨᱚ ᱵᱷᱚᱵᱟᱱᱤᱯᱩᱨ ᱥᱩᱵᱷᱟᱥ ᱵᱟᱜᱣᱟᱱ ᱨᱮ ᱥᱟᱯᱲᱟᱣ ᱞᱮᱱ ᱢᱤᱫᱴᱮᱱ ᱟᱠᱷᱲᱟ ᱨᱮ ᱦᱚᱞᱟᱱᱚᱜ ᱢᱩᱠᱷᱭᱟᱹ ᱢᱚᱱᱛᱨᱤ ᱫᱚᱭ ᱢᱮᱱ ᱞᱮᱫᱟ ᱡᱮ ᱥᱟᱹᱨᱤ ᱩᱛᱟᱹᱨ ᱫᱟᱹᱵᱤᱫᱟᱨ ᱥᱟᱱᱟᱢ ᱠᱚᱜᱮ ᱱᱚᱣᱟ ᱯᱟᱱᱛᱷᱟ ᱨᱮ ᱟᱹᱜᱩ ᱠᱚ ᱦᱩᱭᱩᱜᱼᱟ᱾ ᱛᱚᱸᱜᱮ ᱪᱟᱸᱫᱚ ᱨᱮ ᱯᱚᱱᱚᱛ ᱨᱮ 1 ᱠᱟᱨᱳᱲ 45 ᱞᱟᱠᱷ ᱛᱤᱨᱞᱟᱹ ᱵᱮᱝᱠ ᱮᱠᱟᱣᱩᱱᱴ ᱨᱮ ᱚᱱᱱᱚᱯᱩᱨᱱᱟ ᱡᱳᱡᱚᱱᱟ ᱨᱮᱭᱟᱜ ᱴᱟᱠᱟ ᱠᱚ ᱧᱟᱢ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 30 ᱟᱜᱚᱥᱴ ᱟᱠᱟᱥᱵᱟᱱᱤ ᱨᱮᱭᱟᱜ ᱢᱟᱱ ᱠᱤ ᱵᱟᱛ ᱥᱟᱯᱲᱟᱣ ᱟᱠᱷᱲᱟ ᱨᱮ ᱫᱮᱥ ᱫᱤᱥᱚᱢ ᱨᱮᱱ ᱦᱚᱲ ᱠᱚ ᱥᱟᱶᱛᱮ ᱟᱡᱟᱜ ᱦᱩᱫᱤᱥ ᱜᱟᱱᱰᱚᱱ ᱮ ᱦᱟᱯᱟᱴᱤᱧ ᱡᱚᱝᱟ᱾ ᱱᱚᱣᱟ ᱫᱚ ᱪᱟᱸᱫᱚᱠᱤᱭᱟᱹ ᱵᱮᱛᱟᱨ ᱟᱠᱷᱲᱟ ᱨᱮᱭᱟᱜ 137ᱟᱜ ᱯᱚᱨᱵᱚ ᱠᱟᱱᱟ᱾ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱥᱟᱱᱟᱢ ᱪᱮᱱᱮᱞ ᱨᱮ ᱵᱮᱨ 11 ᱵᱟᱡᱮ ᱠᱷᱚᱱ ᱱᱚᱣᱟ ᱟᱠᱷᱲᱟ ᱫᱚ ᱟᱸᱡᱚᱢ ᱧᱟᱢᱚᱜᱼᱟ᱾ ᱟᱠᱟᱥᱵᱟᱱᱤ ᱨᱮᱭᱟᱜ ᱠᱷᱚᱵᱚᱨ website, News on Air mobile app, Akashvani ᱟᱨ ᱫᱩᱨᱚᱫᱚᱨᱥᱚᱱ ᱨᱮᱭᱟᱜ ᱠᱷᱚᱵᱚᱨ ᱵᱤᱵᱷᱟᱜᱽ, ᱢᱟᱨᱟᱝ ᱢᱚᱱᱛᱨᱤᱭᱟᱜ ᱫᱚᱯᱛᱚᱨ ᱟᱨ ᱛᱚᱛᱛᱷᱚ ᱩᱪᱷᱟᱹᱱ ᱫᱚᱯᱛᱚᱨ ᱨᱮᱭᱟᱜ ᱤᱭᱩᱴᱤᱭᱩᱵᱽ ᱪᱮᱱᱮᱞ ᱨᱮᱦᱚᱸ ᱱᱚᱣᱟ ᱫᱚ ᱟᱸᱡᱚᱢ ᱧᱟᱢᱚᱜᱼᱟ᱾ ᱥᱚᱞᱴᱞᱮᱠ ᱨᱮᱭᱟᱜ ᱡᱩᱵᱚ ᱵᱷᱟᱨᱚᱛᱤ ᱠᱷᱮᱞᱳᱸᱰ ᱰᱟᱹᱦᱤ ᱨᱮ ᱰᱩᱨᱟᱱᱰ ᱠᱟᱯ ᱯᱷᱩᱴᱵᱚᱞ ᱨᱮᱭᱟᱜ ᱯᱷᱟᱭᱱᱟᱞ ᱨᱮ ᱛᱮᱦᱮᱧ ᱢᱳᱦᱚᱱ ᱵᱟᱜᱟᱱ ᱥᱩᱯᱟᱨ ᱡᱟᱭᱮᱱᱴᱥ ᱟᱨ ᱤᱥᱴ ᱵᱮᱝᱜᱚᱞ ᱠᱤᱱ ᱧᱟᱯᱟᱢ ᱟᱠᱟᱱᱟ᱾ ᱛᱷᱚᱲᱟ ᱜᱷᱟᱹᱲᱤᱡ ᱢᱟᱲᱟᱝ ᱨᱮ ᱧᱟᱢ ᱟᱠᱟᱱ ᱠᱷᱚᱵᱚᱨ ᱨᱮ ᱤᱥᱴ ᱵᱮᱝᱜᱚᱞ ᱫᱚ 4-1 ᱜᱳᱞ ᱛᱮ ᱞᱟᱦᱟᱣ ᱟᱠᱟᱱ ᱢᱮᱱᱟᱭᱟ᱾ ᱛᱤᱨᱞᱟᱹ ᱠᱚᱣᱟᱜ FIH hockey ᱵᱤᱥᱥᱚᱠᱟᱯ ᱨᱮ ᱛᱮᱦᱮᱧ ᱯᱩᱞ ᱤ ᱨᱮᱭᱟᱜ ᱢᱮᱪ ᱨᱮ ᱵᱷᱟᱨᱚᱛ ᱫᱚ ᱚᱥᱴᱨᱮᱞᱤᱭᱟ ᱥᱟᱶ ᱮ ᱥᱟᱢᱟᱝ ᱫᱟᱯᱨᱟᱢᱚᱜᱼᱟ᱾ ᱥᱮᱢᱤᱯᱷᱟᱭᱱᱟᱞ ᱨᱮ ᱨᱟᱠᱟᱵᱚᱜ ᱞᱟᱹᱲᱦᱟᱹᱭ ᱨᱮ ᱴᱤᱠᱟᱹᱣ ᱛᱟᱦᱮᱱ ᱦᱩᱭᱩᱜ ᱛᱟᱭ ᱠᱷᱟᱱ ᱵᱷᱟᱨᱚᱛ ᱫᱚ ᱱᱚᱣᱟ ᱢᱮᱪ ᱨᱮ ᱡᱤᱛᱟᱹᱜ ᱛᱮᱜᱮ ᱦᱩᱭᱩᱜ ᱛᱟᱭᱟ᱾ ᱠᱷᱮᱞ ᱫᱚ ᱛᱮᱦᱮᱧ ᱧᱤᱫᱟᱹ 10:30 ᱵᱟᱡᱮ ᱠᱷᱚᱱ ᱮᱦᱚᱵᱚᱜᱼᱟ᱾ ᱱᱮᱫᱟᱨᱞᱮᱱᱰᱥ ᱫᱚ 6 ᱯᱚᱭᱮᱱᱴ ᱧᱟᱢ ᱠᱟᱛᱮ ᱱᱮ ᱢᱩᱫᱽ ᱨᱮᱜᱮ ᱥᱮᱢᱤᱯᱷᱟᱭᱱᱟᱞ ᱨᱮᱠᱚ ᱨᱟᱠᱟᱵ ᱟᱠᱟᱱᱟ᱾ ᱩᱛᱛᱚᱨ ᱵᱚᱝᱜᱳᱯ ᱥᱚᱢᱩᱫᱽ ᱨᱮ ᱩᱱᱟᱹᱣ ᱟᱠᱟᱱ ᱦᱚᱭ ᱫᱟᱜ ᱛᱮᱦᱮᱧ ᱞᱟᱛᱟᱨ ᱫᱟᱵᱟᱣ ᱨᱮ ᱵᱚᱫᱚᱞ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱮ ᱢᱮᱱ ᱟᱠᱟᱫᱟ᱾ ᱱᱚᱣᱟ ᱠᱷᱟᱹᱛᱤᱨ ᱫᱟᱹᱠᱷᱤᱱ ᱵᱚᱝᱜᱚ ᱨᱮ ᱠᱷᱟᱥ ᱠᱟᱨᱛᱮ ᱥᱟᱹᱢᱩᱫ ᱟᱲᱮ ᱠᱚᱨᱮᱱᱟᱜ ᱡᱮᱞᱟ ᱠᱚᱨᱮ ᱛᱮᱦᱮᱧ ᱟᱨ ᱜᱟᱯᱟ ᱡᱷᱚᱢᱚᱨ ᱡᱟᱹᱲᱤ ᱨᱮᱭᱟᱜ ᱟᱥᱣᱟᱥ ᱢᱮᱱᱟᱜᱼᱟ᱾ ᱩᱛᱛᱚᱨ ᱵᱮᱝᱜᱚᱞ ᱨᱮᱦᱚᱸ ᱠᱷᱟᱥ ᱠᱟᱨᱛᱮ ᱦᱤᱢᱟᱞᱚᱭ ᱥᱩᱨ ᱥᱩᱯᱩᱨ ᱡᱮᱞᱟ ᱠᱚᱨᱮ ᱫᱟᱨᱟᱠᱟᱱ ᱫᱤᱱ ᱠᱚᱨᱮ ᱡᱷᱤᱯᱤᱨ ᱟᱨ ᱢᱟᱹᱡᱷᱟᱹᱨᱤ ᱫᱟᱜ ᱡᱟᱹᱲᱤ ᱨᱮᱭᱟᱜ ᱢᱟᱲᱟᱝ ᱠᱷᱚᱵᱚᱨ ᱢᱮᱱᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱟᱯᱮ ᱠᱚᱣᱟᱜ ᱪᱤᱴᱷᱤ ᱥᱟᱠᱟᱢ ᱟᱛᱮ ᱥᱟᱯᱲᱟᱣ ᱠᱟᱱ ᱟᱠᱷᱲᱟ, ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱱᱤᱭᱟᱹ ᱫᱟᱜ ᱡᱟᱹᱯᱩᱫ ᱚᱠᱛᱮ ᱟᱹᱰᱤ ᱥᱚᱱᱛᱚᱨ ᱛᱮᱵᱚᱱ ᱛᱟᱦᱮᱱ ᱢᱟ᱾ ᱟᱵᱚ ᱥᱩᱨ ᱥᱩᱯᱩᱨ ᱚᱸᱡᱽᱨᱟ ᱡᱚᱵᱽᱨᱟ ᱟᱞᱚᱵᱚᱱ ᱦᱚᱭ ᱦᱚᱪᱚᱣᱟᱜ ᱢᱟ, ᱪᱮᱫᱟᱜ ᱥᱮ ᱚᱸᱡᱽᱨᱟ ᱡᱚᱵᱽᱨᱟ ᱛᱟᱦᱮᱸ ᱞᱮᱱᱠᱷᱟᱱ ᱵᱤᱧ ᱠᱤᱫᱤᱧ ᱨᱮᱱᱟᱜ ᱵᱚᱛᱚᱨ ᱦᱚᱸ ᱛᱟᱦᱮᱱᱟ᱾ ᱤᱱᱟᱹᱛᱮ ᱟᱵᱚ ᱟᱰᱮᱯᱟᱥᱮ ᱟᱹᱰᱤ ᱥᱟᱯᱷᱟ ᱛᱮᱵᱚᱱ ᱫᱚᱦᱚᱭ ᱢᱟ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮ ᱡᱟᱦᱟᱸ ᱪᱤᱴᱷᱤ ᱥᱟᱠᱟᱢ ᱠᱚ ᱥᱮᱞᱮᱫ ᱦᱩᱭ ᱟᱠᱟᱱᱟ, ᱢᱮᱱᱫᱚ ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱠ ᱴᱷᱤᱠᱟᱹᱱᱟ ᱟᱨ ᱢᱮᱞ ᱴᱷᱤᱠᱟᱹᱱᱟ, ᱵᱟᱱᱟᱨ ᱴᱷᱤᱠᱟᱹᱱᱟ ᱛᱮᱜᱮ ᱡᱟᱦᱟᱸ ᱪᱤᱴᱷᱤ ᱠᱚᱠᱚ ᱦᱮᱡ ᱟᱠᱟᱱᱟ, ᱚᱱᱟ ᱪᱤᱴᱷᱤ ᱠᱚ ᱠᱷᱚᱱ ᱜᱮ ᱛᱤᱢᱤᱱ ᱜᱟᱱ ᱪᱤᱴᱷᱤ ᱥᱟᱠᱟᱢ ᱫᱚ ᱵᱟᱪᱷᱟᱣ ᱦᱩᱭ ᱟᱠᱟᱱᱟ ᱟᱨ ᱚᱱᱟ ᱠᱚᱜᱮ ᱢᱤᱫ ᱢᱤᱫ ᱛᱮ ᱯᱟᱲᱦᱟᱣ ᱦᱩᱭᱩᱜᱼᱟ᱾ ᱟᱞᱟᱫᱤ, ᱧᱮᱞ ᱢᱮ, ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱯᱳᱭᱞᱳ ᱪᱤᱴᱷᱤ ᱥᱟᱠᱟᱢ ᱫᱚ ᱚᱠᱚᱭᱟᱜ ᱠᱟᱱᱟ ᱟᱨ ᱪᱮᱫ ᱮ ᱚᱞᱮᱫ ᱠᱟᱱᱟ? ᱯᱳᱭᱞᱳ ᱛᱮᱱᱟᱜ ᱪᱤᱴᱷᱤ ᱥᱟᱠᱟᱢ ᱡᱟᱦᱟᱸ ᱥᱮᱞᱮᱫ ᱦᱩᱭ ᱟᱠᱟᱱᱟ, ᱚᱱᱟ ᱫᱚᱭ ᱵᱷᱮᱡᱟᱭᱮᱫᱟᱭ ᱡᱚᱱᱚᱱᱤ ᱴᱩᱰᱩ᱾ ᱟᱛᱳ ᱟᱨ ᱰᱟᱠ ᱚᱲᱟᱜ ᱠᱩᱴᱱᱤ, ᱛᱷᱟᱱᱟ ᱵᱳᱨᱳ, ᱡᱮᱞᱟ ᱫᱚ ᱯᱩᱨᱩᱞᱤᱭᱟ ᱠᱷᱚᱱᱟᱜ᱾ ᱟᱨ ᱱᱚᱣᱟ ᱪᱤᱴᱷᱤ ᱥᱟᱠᱟᱢ ᱫᱚ ᱢᱮᱞ ᱛᱟᱞᱟᱛᱮᱭ ᱵᱷᱮᱡᱟ ᱟᱠᱟᱫᱟᱭ᱾ ᱪᱤᱴᱷᱤ ᱨᱮ ᱚᱞ ᱮᱫᱟᱭ ᱱᱚᱝᱠᱟ: ᱯᱟᱨᱚᱢᱮᱱ 9/7/2026 ᱟᱨ 10/7/2026 ᱛᱟᱹᱨᱤᱠᱷ ᱦᱤᱞᱳᱜ ᱜᱞᱳᱵᱟᱞᱟᱭᱡᱮᱥᱚᱱ ᱟᱨ ᱥᱟᱱᱛᱟᱲ ᱠᱚ, ᱱᱚᱣᱟ ᱯᱟᱛᱷᱟᱢ ᱪᱮᱛᱟᱱ ᱜᱟᱞᱢᱟᱨᱟᱣ ᱩᱪᱷᱟᱹᱱ ᱠᱷᱟᱹᱛᱤᱨ ᱥᱟᱱᱛᱟᱲᱤ ᱟᱠᱷᱲᱟ ᱟᱹᱰᱤ ᱟᱹᱰᱤ ᱥᱟᱨᱦᱟᱣ᱾ ᱥᱟᱨᱦᱟᱣ ᱛᱟᱦᱮᱸᱭᱮᱱᱟ ᱢᱟᱱᱚᱛᱟᱱ ᱯᱮᱲᱟ ᱥᱩᱵᱳᱫᱷ ᱦᱟᱸᱥᱫᱟ ᱟᱨ ᱵᱤᱱᱚᱭ ᱠᱩᱢᱟᱨ ᱥᱚᱨᱮᱱ ᱜᱚᱢᱠᱮ ᱛᱟᱹᱠᱤᱱ᱾ ᱥᱩᱛᱞᱟᱞ ᱥᱚᱨᱮᱱ ᱜᱚᱢᱠᱮ ᱦᱚᱸ ᱟᱹᱰᱤ ᱢᱚᱸᱡᱽ ᱥᱟᱺᱦᱤᱡ ᱜᱟᱞᱢᱟᱨᱟᱣ ᱯᱚᱨᱤᱪᱟᱞᱚᱱᱟ ᱠᱷᱟᱹᱛᱤᱨ ᱥᱟᱨᱦᱟᱣ ᱤᱧ ᱪᱟᱞᱟᱭ ᱠᱟᱱᱟ᱾ ᱥᱟᱱᱛᱟᱲ ᱠᱚ ᱪᱮᱛᱟᱱ ᱜᱞᱳᱵᱟᱞᱟᱭᱡᱮᱥᱚᱱ ᱨᱮᱱᱟᱜ ᱵᱟᱹᱲᱤᱡ ᱚᱨᱥᱚᱝ ᱟᱨ ᱱᱚᱣᱟ ᱴᱮᱠᱟᱣ ᱫᱟᱨᱟᱢ ᱨᱮᱱᱟᱜ ᱯᱟᱱᱛᱷᱟ ᱠᱚ ᱢᱟᱱᱚᱛᱟᱱ ᱜᱚᱢᱠᱮ ᱛᱟᱹᱠᱤᱱ ᱟᱹᱰᱤ ᱢᱚᱸᱡᱽ ᱠᱟᱛᱮᱫ ᱠᱤᱱ ᱥᱟᱵ ᱨᱟᱠᱟᱵ ᱟᱠᱟᱫᱟ᱾ ᱥᱟᱹᱨᱤ ᱜᱮᱛᱚ, ᱜᱞᱳᱵᱟᱞᱟᱭᱡᱮᱥᱚᱱ ᱡᱩᱜᱽ ᱨᱮ ᱟᱵᱚ ᱦᱚᱸᱵᱚᱱ ᱞᱟᱦᱟᱜᱼᱟ, ᱱᱚᱣᱟ ᱫᱚ ᱵᱟᱥᱛᱚᱵᱤᱠ ᱠᱟᱱ ᱜᱮᱭᱟ᱾ ᱢᱮᱱᱠᱷᱟᱱ ᱞᱟᱦᱟᱜ ᱨᱮᱭᱟᱜ ᱢᱟᱱᱮ ᱱᱚᱣᱟ ᱫᱚ ᱵᱟᱝ ᱠᱟᱱᱟ ᱡᱮ ᱟᱯᱱᱟᱨᱟᱜ ᱩᱯᱨᱩᱢ, ᱫᱷᱚᱨᱚᱢ, ᱞᱟᱠᱪᱟᱨ, ᱟᱹᱨᱤᱪᱟᱹᱞᱤ ᱵᱟᱹᱭ ᱵᱟᱹᱭᱛᱮ ᱵᱟᱹᱜᱤ ᱠᱟᱛᱮᱫ ᱪᱷᱟᱹᱛᱤᱠᱟᱜ ᱟᱹᱨᱤᱪᱟᱹᱞᱤ, ᱵᱚᱸᱜᱟ ᱵᱩᱨᱩ ᱮᱢᱟᱱ ᱠᱚ ᱟᱯᱱᱟᱨᱟᱜ ᱚᱲᱟᱜ ᱨᱮ ᱴᱷᱟᱶ ᱮᱢ᱾ ᱵᱚᱨᱚᱝ ᱟᱯᱱᱟᱨᱟᱜ ᱫᱷᱚᱨᱚᱢ, ᱞᱟᱠᱪᱟᱨ, ᱟᱹᱨᱤᱪᱟᱹᱞᱤ ᱥᱟᱶ ᱥᱟᱹᱜᱟᱹᱭ ᱫᱚᱦᱚ ᱠᱟᱛᱮᱫ ᱞᱟᱦᱟ ᱪᱟᱞᱟᱜ, ᱚᱱᱟ ᱥᱟᱶᱛᱮ ᱥᱟᱱᱛᱟᱲᱟᱜ ᱟᱹᱨᱤᱪᱟᱹᱞᱤ ᱠᱚ ᱫᱤᱥᱚᱢ ᱡᱟᱠᱟᱛ ᱨᱮ ᱜᱞᱳᱵᱟᱞᱟᱭᱤᱡᱽᱰ ᱥᱮ ᱩᱯᱨᱩᱢ ᱦᱚᱪᱚ ᱨᱮᱱᱟᱜ ᱞᱟᱹᱠᱛᱤ᱾ ᱢᱩᱪᱟᱹᱫ ᱨᱤᱧ ᱢᱮᱱᱟ, ᱱᱚᱣᱟ ᱜᱞᱳᱵᱟᱞᱟᱭᱡᱮᱥᱚᱱ ᱡᱩᱜᱽ ᱨᱮ ᱟᱵᱚ ᱫᱤᱞ ᱫᱟᱲᱮ ᱵᱚᱱ ᱟᱨᱡᱟᱣ ᱢᱟ, ᱡᱟᱛᱮ ᱟᱵᱚ ᱥᱟᱱᱛᱟᱲ ᱥᱟᱶᱛᱟ ᱨᱮ ᱱᱤᱛᱚᱜ ᱡᱟᱦᱟᱸ ᱵᱟᱹᱲᱤᱡᱟᱜ ᱠᱚ ᱢᱮᱱᱟᱜᱼᱟ, ᱚᱱᱟ ᱵᱚᱱ ᱥᱟᱦᱟ ᱫᱟᱲᱮᱭᱟᱜ ᱢᱟ ᱟᱨ ᱟᱵᱚᱣᱟᱜ ᱥᱟᱶᱛᱟ ᱨᱤᱞᱟᱹᱢᱟᱞᱟ ᱵᱚᱱ ᱫᱚᱦᱚᱭ ᱢᱟ᱾ ᱦᱳᱭ, ᱱᱚᱜᱼᱚᱭ ᱱᱚᱝᱠᱟ ᱚᱞ ᱠᱟᱛᱮ ᱮ ᱵᱷᱮᱡᱟ ᱟᱠᱟᱫᱟᱭ ᱢᱟᱱᱚᱛᱟᱱᱤ ᱡᱚᱱᱚᱱᱤ ᱴᱩᱰᱩ᱾ ᱢᱟᱱᱚᱛᱤᱭᱟᱹ ᱡᱚᱱᱚᱱᱤ ᱴᱩᱰᱩ, ᱟᱢᱟᱜ ᱪᱤᱴᱷᱤ ᱥᱟᱠᱟᱢ ᱟᱞᱞᱟᱫᱤᱧ ᱯᱟᱲᱦᱟᱣ ᱠᱮᱫᱟ ᱟᱨ ᱟᱢ ᱫᱚ ᱥᱟᱱᱛᱟᱲᱤ ᱟᱠᱷᱲᱟ ᱨᱮᱭᱟᱜ ᱡᱟᱦᱟᱸ ᱢᱮᱞ ᱴᱷᱤᱠᱟᱹᱱᱟ, ᱚᱱᱟ ᱴᱷᱤᱠᱟᱹᱱᱟ ᱛᱮ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ᱾ ᱟᱢ ᱫᱚ ᱯᱟᱨᱚᱢᱮᱱ ᱡᱩᱞᱟᱭ ᱪᱟᱸᱫᱳ ᱨᱮᱭᱟᱜ 9 ᱟᱨ 10 ᱢᱟᱹᱦᱤᱛ ᱦᱤᱞᱳᱜ ᱩᱪᱷᱟᱹᱱ ᱞᱮᱱ ᱡᱟᱦᱟᱸ ᱜᱞᱳᱵᱟᱞᱟᱭᱡᱮᱥᱚᱱ ᱟᱨ ᱟᱵᱚ ᱥᱟᱱᱛᱟᱲ ᱠᱚ ᱱᱚᱣᱟ ᱥᱟᱛᱟᱢ ᱵᱟᱵᱚᱛ ᱡᱟᱦᱟᱸ ᱜᱟᱞᱢᱟᱨᱟᱣ ᱩᱪᱷᱟᱹᱱ ᱞᱮᱱᱟ, ᱚᱱᱟ ᱟᱹᱰᱤ ᱱᱟᱯᱟᱭ ᱥᱟᱺᱦᱤᱡ ᱮᱢ ᱟᱸᱡᱚᱢ ᱟᱠᱟᱫᱟ᱾ ᱟᱨ ᱚᱱᱟ ᱟᱸᱡᱚᱢ ᱠᱟᱛᱮᱫ ᱜᱮ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ᱾ ᱪᱤᱴᱷᱤ ᱥᱟᱠᱟᱢ ᱠᱳᱞ ᱥᱩᱢᱩᱝ ᱫᱚ ᱵᱟᱝᱟ, ᱢᱩᱪᱟᱹᱫ ᱨᱮ ᱟᱢᱟᱜ ᱦᱩᱰᱤᱧ ᱢᱟᱪᱷᱟ ᱥᱟᱸᱫᱮᱥ ᱦᱚᱸᱢ ᱚᱞ ᱛᱚᱨᱟ ᱟᱠᱟᱫᱟ ᱟᱵᱚ ᱥᱟᱱᱛᱟᱲ ᱦᱚᱲ ᱦᱚᱯᱚᱱ ᱠᱚ ᱞᱟᱹᱜᱤᱫ᱾ ᱟᱨ ᱛᱮᱦᱮᱧᱟᱜ ᱱᱚᱣᱟ ᱟᱸᱡᱚᱢᱤᱭᱟᱹ ᱟᱠᱷᱲᱟ ᱡᱩᱫᱤ ᱤᱱ ᱦᱤᱞᱳᱜ ᱥᱮᱴᱮᱨ ᱞᱮᱱ ᱢᱟᱱᱚᱛᱟᱱ ᱜᱚᱢᱠᱮ ᱠᱤᱱ, ᱢᱮᱱᱫᱚ ᱥᱩᱵᱳᱫᱷ ᱦᱟᱸᱥᱫᱟ ᱟᱨ ᱢᱟᱱᱚᱛᱟᱱ ᱜᱚᱢᱠᱮ ᱵᱤᱱᱚᱭ ᱠᱩᱢᱟᱨ ᱥᱚᱨᱮᱱ, ᱛᱮᱦᱮᱧᱟᱜ ᱱᱚᱣᱟ ᱟᱸᱡᱚᱢᱤᱭᱟᱹ ᱟᱠᱷᱲᱟ ᱠᱤᱱ ᱟᱸᱡᱚᱢᱮᱫ ᱠᱷᱟᱱ, ᱩᱱᱠᱤᱱ ᱦᱚᱸ ᱟᱹᱰᱤ ᱠᱤᱱ ᱨᱟᱹᱥᱠᱟᱹᱜᱼᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱢᱟᱱᱚᱛᱤᱭᱟᱹ ᱡᱚᱱᱚᱱᱤ ᱴᱩᱰᱩ, ᱥᱟᱱᱛᱟᱲᱤ ᱟᱠᱷᱲᱟ ᱨᱮ ᱪᱤᱴᱷᱤ ᱥᱟᱠᱟᱢ ᱠᱳᱞ ᱠᱷᱟᱹᱛᱤᱨ᱾ ᱱᱚᱝᱠᱟ ᱜᱮ ᱥᱟᱱᱛᱟᱲᱤ ᱟᱠᱷᱲᱟ ᱟᱸᱡᱚᱢ ᱤᱫᱤ ᱛᱟᱵᱚᱱ ᱢᱮ ᱟᱨ ᱟᱢᱟᱜ ᱦᱩᱫᱤᱥ ᱠᱟᱛᱷᱟ ᱪᱤᱴᱷᱤ ᱥᱟᱠᱟᱢ ᱛᱟᱞᱟᱛᱮ ᱠᱳᱞ ᱟᱞᱮ ᱢᱮ᱾ ᱟᱨ ᱟᱢᱟᱜ ᱴᱷᱤᱠᱟᱹᱱᱟ ᱫᱚ ᱟᱛᱳ ᱟᱨ ᱰᱟᱠ ᱚᱲᱟᱜ ᱠᱩᱴᱱᱤ, ᱛᱷᱟᱱᱟ ᱵᱳᱨᱳ, ᱡᱮᱞᱟ ᱫᱚ ᱯᱩᱨᱩᱞᱤᱭᱟᱹ᱾ ᱱᱤᱭᱟᱹ ᱛᱟᱭᱱᱚᱢ ᱛᱮ ᱟᱨ ᱢᱤᱫᱴᱮᱱ ᱪᱤᱴᱷᱤ ᱥᱟᱠᱟᱢ ᱢᱮᱞ ᱛᱟᱞᱟᱛᱮ ᱥᱮᱴᱮᱨ ᱟᱠᱟᱱᱟ᱾ ᱱᱚᱣᱟ ᱫᱚᱭ ᱵᱷᱮᱡᱟᱭᱮᱫᱟᱭ ᱥᱩᱞᱚᱛᱟ ᱢᱟᱱᱰᱤ, ᱮᱵᱷᱮᱱ ᱟᱲᱟᱝ, ᱠᱷᱚᱲᱚᱜᱽᱯᱩᱨ, ᱯᱚᱥᱪᱤᱢ ᱢᱮᱫᱽᱱᱤᱯᱩᱨ ᱠᱷᱚᱱᱟᱜ᱾ ᱪᱮᱫ ᱮ ᱚᱞᱮᱫ ᱠᱟᱱᱟ? ᱪᱤᱴᱷᱤ ᱥᱟᱠᱟᱢ ᱨᱮ ᱠᱩᱠᱞᱤ ᱫᱚᱦᱚ ᱟᱠᱟᱫᱟᱭ ᱵᱟᱨᱭᱟ᱾ ᱠᱩᱠᱞᱤ ᱫᱚ ᱱᱚᱝᱠᱟ ᱛᱟᱭ, ᱢᱤᱫᱴᱟᱝ ᱫᱚ, ᱥᱟᱶᱦᱮᱫ ᱟᱠᱷᱲᱟ ᱠᱤᱸᱫᱽᱨᱤ ᱨᱮ ᱟᱯᱲᱮ ᱛᱮ ᱚᱞ ᱠᱟᱹᱦᱱᱤ ᱥᱮ ᱚᱱᱚᱬᱦᱮ ᱯᱟᱲᱦᱟᱣ ᱞᱟᱹᱜᱤᱫ ᱫᱟᱣ ᱪᱤᱠᱟᱹᱛᱮ ᱧᱟᱢᱚᱜᱼᱟ? ᱟᱪᱪᱷᱟ, ᱟᱨ ᱫᱚᱥᱟᱨ ᱠᱩᱠᱞᱤ ᱫᱚ? ᱦᱳᱭ, ᱫᱚᱥᱟᱨ ᱠᱩᱠᱞᱤ ᱫᱚ ᱱᱚᱣᱟ ᱛᱟᱭ, ᱥᱟᱶᱦᱮᱫ ᱟᱠᱷᱲᱟ ᱠᱤᱸᱫᱽᱨᱤ ᱨᱮ ᱥᱮᱞᱮᱫ ᱞᱮᱱᱠᱷᱟᱱ ᱠᱩᱲᱟᱹᱭ ᱫᱚ ᱚᱠᱟ ᱞᱮᱠᱟ ᱧᱟᱢᱚᱜᱼᱟ? ᱟᱹᱰᱤ ᱱᱟᱯᱟᱭ ᱠᱩᱠᱞᱤᱢ ᱫᱚᱦᱚ ᱟᱠᱟᱫᱟ ᱥᱩᱞᱚᱛᱟ ᱢᱟᱱᱰᱤ᱾ ᱟᱢ ᱡᱟᱦᱟᱸ ᱠᱩᱠᱞᱤᱢ ᱫᱚᱦᱚ ᱟᱠᱟᱫᱟ, ᱯᱳᱭᱞᱳ ᱠᱩᱠᱞᱤ ᱫᱚ ᱱᱚᱝᱠᱟᱢ ᱚᱞ ᱟᱠᱟᱫᱟ ᱡᱮ ᱥᱟᱶᱦᱮᱫ ᱟᱠᱷᱲᱟ ᱠᱤᱸᱫᱽᱨᱤ ᱨᱮ ᱟᱯᱲᱮ ᱛᱮ ᱚᱞ ᱟᱠᱟᱱ ᱠᱟᱹᱦᱱᱤ ᱚᱱᱚᱬᱦᱮ ᱯᱟᱲᱦᱟᱣ ᱞᱟᱹᱜᱤᱫ ᱫᱟᱣ ᱪᱤᱠᱟᱹᱛᱮ ᱧᱟᱢᱚᱜᱼᱟ? ᱱᱚᱣᱟ ᱨᱮᱱᱟᱜ ᱛᱮᱞᱟ ᱞᱮᱠᱟᱛᱮ ᱥᱩᱞᱚᱛᱟ ᱢᱟᱱᱰᱤ ᱱᱚᱣᱟ ᱜᱮ ᱞᱟᱹᱭ ᱜᱟᱱᱚᱜᱼᱟ, ᱥᱟᱶᱦᱮᱫ ᱟᱠᱷᱲᱟ ᱠᱤᱸᱫᱽᱨᱤ ᱨᱮ ᱥᱮᱞᱮᱫᱚᱜ ᱞᱟᱹᱜᱤᱫ ᱛᱮ ᱠᱟᱹᱦᱱᱤ ᱵᱮᱛᱟᱨ ᱨᱮᱫᱚ ᱟᱯᱲᱮᱭᱟᱜ ᱥᱮ ᱱᱤᱡᱮᱨᱟᱜ ᱚᱞ ᱵᱟᱨ ᱜᱚᱴᱟᱝ ᱠᱟᱹᱦᱱᱤ ᱞᱟᱦᱟᱛᱮ ᱵᱷᱮᱡᱟᱭ ᱦᱩᱭᱩᱜᱼᱟ᱾ ᱟᱨ ᱚᱱᱚᱬᱦᱮ ᱵᱮᱛᱟᱨ ᱨᱮᱫᱚ 10 ᱜᱚᱴᱟᱝ ᱚᱱᱚᱬᱦᱮ, ᱟᱯᱲᱮᱭᱟᱜ ᱚᱞ 10 ᱜᱚᱴᱟᱝ ᱚᱱᱚᱬᱦᱮ ᱞᱟᱦᱟᱛᱮ ᱵᱷᱮᱡᱟᱭ ᱦᱩᱭᱩᱜᱼᱟ᱾ ᱚᱱᱟ ᱥᱟᱱᱛᱟᱲᱤ ᱟᱠᱷᱲᱟ ᱨᱮ ᱛᱩᱱᱠᱷᱤ ᱠᱟᱛᱮᱫ ᱠᱚ ᱧᱮᱞᱟ, ᱟᱨ ᱚᱱᱟ ᱡᱩᱫᱤ ᱩᱪᱷᱟᱹᱱ ᱞᱮᱠᱟᱱᱟᱜ ᱜᱟᱱᱚᱜ ᱠᱷᱟᱱ, ᱟᱫᱚ ᱥᱟᱱᱛᱟᱲᱤ ᱟᱠᱷᱲᱟ ᱠᱷᱚᱱ ᱱᱮᱣᱛᱟ ᱜᱤᱨᱟᱹ ᱟᱢ ᱴᱷᱮᱱ ᱥᱮᱴᱮᱨᱚᱜᱼᱟ᱾ ᱦᱳᱭ ᱥᱮ? ᱟᱨ ᱫᱚᱥᱟᱨ ᱡᱟᱦᱟᱸ ᱠᱩᱠᱞᱤᱢ ᱫᱚᱦᱚ ᱟᱠᱟᱫᱟ ᱡᱮ ᱥᱟᱶᱦᱮᱫ ᱟᱠᱷᱲᱟ ᱠᱤᱸᱫᱽᱨᱤ ᱨᱮ ᱥᱮᱞᱮᱫ ᱞᱮᱱᱠᱷᱟᱱ ᱠᱩᱲᱟᱹᱭ ᱫᱚ ᱚᱠᱟ ᱞᱮᱠᱟ ᱧᱟᱢᱚᱜᱚᱜᱼᱟ? ᱦᱳᱭ, ᱠᱟᱹᱣᱰᱤ ᱫᱚ ᱧᱟᱢᱚᱜᱚᱜᱼᱟ ᱟᱠᱟᱥᱵᱟᱱᱤᱭᱟᱜ ᱟᱹᱨᱤ ᱞᱮᱠᱟ ᱛᱮᱜᱮ᱾ ᱛᱚᱵᱮ ᱚᱱᱟ ᱫᱚ ᱟᱠᱷᱲᱟ ᱨᱮ ᱥᱮᱞᱮᱫ ᱛᱟᱭᱚᱢ ᱜᱮ ᱵᱟᱰᱟᱭ ᱧᱟᱢᱚᱜᱚᱜᱼᱟ᱾ ᱦᱳᱭ ᱥᱮ? ᱡᱟᱹᱱᱤᱡ ᱠᱷᱟᱱ ᱵᱟᱱᱟᱨ ᱠᱩᱠᱞᱤ ᱨᱮᱱᱟᱜ ᱛᱮᱞᱟ ᱜᱮᱢ ᱵᱩᱡᱷᱟᱹᱣ ᱧᱟᱢ ᱠᱮᱫᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱥᱩᱞᱚᱛᱟ ᱢᱟᱱᱰᱤ, ᱥᱟᱱᱛᱟᱲᱤ ᱟᱠᱷᱲᱟ ᱨᱮ ᱠᱩᱠᱞᱤᱢ ᱫᱚᱦᱚ ᱞᱮᱫ ᱠᱷᱟᱹᱛᱤᱨ᱾ ᱱᱚᱝᱠᱟ ᱜᱮ ᱥᱟᱱᱛᱟᱲᱤ ᱟᱠᱷᱲᱟ ᱟᱸᱡᱚᱢ ᱤᱫᱤ ᱛᱟᱵᱚᱱ ᱢᱮ ᱟᱨ ᱟᱢᱟᱜ ᱪᱤᱴᱷᱤ ᱥᱟᱠᱟᱢ ᱠᱚᱦᱚᱸ ᱠᱩᱞ ᱟᱞᱮ ᱢᱮ᱾ ᱟᱨ ᱟᱢᱟᱜ ᱴᱷᱤᱠᱟᱹᱱᱟ ᱫᱚ ᱠᱷᱚᱲᱚᱜᱽᱯᱩᱨ, ᱡᱮᱞᱟ ᱢᱮᱫᱽᱱᱤᱯᱩᱨ᱾ ᱱᱤᱭᱟᱹ ᱛᱟᱭᱱᱚᱢ ᱫᱚ ᱠᱤᱪᱷᱩ ᱰᱟᱠ ᱛᱟᱞᱟᱛᱮ ᱥᱮᱴᱮᱨ ᱟᱠᱟᱱ ᱪᱤᱴᱷᱤ ᱥᱟᱠᱟᱢ ᱠᱚ ᱥᱮᱞᱮᱫ ᱦᱩᱭᱩᱜ ᱠᱟᱱᱟ, ᱡᱟᱦᱟᱸ ᱨᱮᱫᱚ ᱥᱮᱨᱮᱧ ᱟᱸᱡᱚᱢ ᱞᱟᱹᱜᱤᱫ ᱱᱮᱦᱚᱨ ᱢᱮᱱᱟᱜᱼᱟ᱾ ᱥᱮᱨᱮᱧ ᱟᱸᱡᱚᱢ ᱞᱟᱹᱜᱤᱫ ᱱᱮᱦᱚᱨ ᱫᱚᱦᱚ ᱠᱟᱛᱮ ᱪᱤᱴᱷᱤ ᱠᱚ ᱵᱷᱮᱡᱟ ᱟᱠᱟᱫᱟ ᱨᱚᱵᱤᱱᱫᱨᱚᱱᱟᱛᱷ ᱢᱟᱱᱰᱤ, ᱵᱟᱥᱚᱱᱛᱤ ᱢᱟᱱᱰᱤ, ᱠᱟᱨᱛᱤᱠ ᱢᱟᱱᱰᱤ, ᱥᱚᱱᱫᱷᱟ ᱢᱟᱱᱰᱤ, ᱥᱚᱧᱡᱩ ᱢᱟᱱᱰᱤ, ᱚᱨᱯᱤᱛᱟ ᱢᱟᱱᱰᱤ᱾ ᱟᱛᱳ ᱫᱚ ᱱᱚᱛᱩᱱ ᱰᱟᱸᱜᱟ, ᱰᱟᱠ ᱚᱲᱟᱜ ᱠᱟᱫᱽᱲᱟ, ᱛᱷᱟᱱᱟ ᱜᱚᱲᱵᱮᱛᱟ, ᱡᱮᱞᱟ ᱯᱚᱪᱷᱤᱢ ᱢᱮᱫᱽᱱᱤᱯᱩᱨ᱾ ᱚᱠᱚᱭᱟᱜ ᱥᱮᱨᱮᱧ ᱠᱚ ᱱᱮᱦᱚᱨ ᱟᱠᱟᱫᱟ? ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ ᱞᱚᱠᱠᱷᱤᱨᱟᱢ ᱢᱩᱨᱢᱩᱣᱟᱜ ᱞᱟᱜᱽᱲᱮ ᱥᱮᱨᱮᱧ᱾ ᱞᱚᱠᱠᱷᱤᱨᱟᱢ ᱢᱩᱨᱢᱩᱣᱟᱜ ᱞᱟᱜᱽᱲᱮ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱪᱤᱴᱷᱤ ᱥᱟᱠᱟᱢ ᱫᱚ ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱠ ᱴᱷᱤᱠᱟᱹᱱᱟ, ᱚᱱᱟ ᱴᱷᱤᱠᱟᱹᱱᱟ ᱛᱮ ᱦᱮᱡ ᱟᱠᱟᱱᱟ᱾ ᱟᱨ ᱱᱮᱦᱚᱨ ᱛᱮᱱ ᱠᱚᱫᱚ ᱨᱚᱵᱤᱱᱫᱨᱚᱱᱟᱛᱷ ᱢᱟᱱᱰᱤ, ᱵᱟᱥᱚᱱᱛᱤ ᱢᱟᱱᱰᱤ, ᱠᱟᱨᱛᱤᱠ ᱢᱟᱱᱰᱤ, ᱥᱚᱱᱫᱷᱟ ᱢᱟᱱᱰᱤ, ᱥᱚᱧᱡᱩ ᱢᱟᱱᱰᱤ ᱟᱨ ᱚᱨᱯᱤᱛᱟ ᱢᱟᱱᱰᱤ᱾ ᱟᱯᱮ ᱠᱚᱣᱟᱜ ᱴᱷᱤᱠᱟᱹᱱᱟ ᱫᱚ ᱟᱛᱳ ᱱᱚᱛᱩᱱ ᱰᱟᱸᱜᱟ, ᱰᱟᱠ ᱚᱲᱟᱜ ᱠᱟᱸᱫᱽᱨᱟ, ᱛᱷᱟᱱᱟ ᱜᱚᱲᱵᱮᱛᱟ, ᱡᱮᱞᱟ ᱫᱚ ᱯᱚᱪᱷᱤᱢ ᱢᱮᱫᱽᱱᱤᱯᱩᱨ᱾ ᱢᱟ ᱮᱱᱠᱷᱟᱱ ᱟᱯᱮ ᱠᱚᱣᱟᱜ ᱱᱮᱦᱚᱨ ᱛᱮᱱᱟᱜ ᱥᱮᱨᱮᱧ, ᱞᱚᱠᱠᱷᱤᱨᱟᱢ ᱢᱩᱨᱢᱩᱣᱟᱜ ᱱᱚᱣᱟᱴᱟᱜ ᱞᱟᱜᱽᱲᱮ ᱥᱮᱨᱮᱧ ᱟᱸᱡᱚᱢ ᱛᱟᱵᱚᱱ ᱯᱮ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱭᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱭᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮᱢᱟᱞᱟᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱞᱟᱯᱟᱝ ᱰᱟᱹᱨᱮ ᱱᱟᱢ ᱫᱚ ᱵᱟᱦᱟ ᱞᱤᱠᱤᱰ ᱞᱤᱠᱤᱰ ᱮᱢ ᱦᱤᱞᱟᱹᱜᱼᱟ᱾ ᱱᱤᱠᱟᱹᱱ ᱢᱚᱱᱮ ᱛᱤᱧ ᱩᱨᱩᱢᱟᱣᱟ᱾ ᱱᱚᱰᱮ ᱠᱟᱛᱮ ᱫᱤᱧ ᱟᱵᱚᱜᱼᱟ᱾ ᱤᱠᱟᱹᱱ ᱢᱚᱱᱮ ᱛᱤᱧ ᱩᱨᱩᱢᱟᱣᱟ᱾ ᱱᱚᱰᱮ ᱠᱟᱛᱮ ᱫᱤᱧ ᱟᱵᱚᱜᱼᱟ᱾ ᱱᱤᱠᱷᱟᱹᱱ ᱨᱟᱥᱟ ᱨᱮ ᱵᱤᱞᱤ ᱵᱟᱝᱠᱷᱟᱱ ᱱᱚᱰᱮ ᱚᱠᱟᱛᱮ ᱫᱩᱧ ᱥᱟᱦᱟᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱟᱫᱚᱧ ᱱᱚᱰᱮ ᱥᱟᱦᱟᱜᱼᱟ᱾ ᱪᱮᱫᱟᱜ ᱪᱚᱝ ᱱᱤᱧᱟᱜ ᱢᱚᱱᱮ ᱢᱟ ᱦᱤᱥᱤᱫ ᱦᱚᱭ ᱛᱮ ᱦᱮᱞᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱢᱟᱱᱰᱤ ᱵᱟᱠᱷᱳᱞ ᱨᱮᱱᱟᱜ ᱪᱤᱴᱷᱤ ᱥᱟᱠᱟᱢ ᱛᱟᱭᱱᱚᱢ, ᱱᱤᱭᱟᱹ ᱛᱟᱭᱱᱚᱢ ᱡᱟᱦᱟᱸᱴᱟᱜ ᱪᱤᱴᱷᱤ ᱥᱟᱠᱟᱢ ᱥᱮᱴᱮᱨ ᱟᱠᱟᱱᱟ ᱥᱮᱨᱮᱧ ᱟᱸᱡᱚᱢ ᱞᱟᱹᱜᱤᱫ, ᱱᱚᱣᱟ ᱫᱚ ᱠᱤᱥᱠᱩ ᱵᱟᱠᱷᱳᱞ ᱨᱮᱱ ᱠᱚ ᱱᱮᱦᱚᱨ ᱟᱠᱟᱫᱟ᱾ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ ᱚᱢᱚᱨ ᱠᱤᱥᱠᱩ, ᱫᱷᱚᱨᱚᱢ ᱠᱤᱥᱠᱩ, ᱵᱩᱨᱩᱵᱟᱦᱟ ᱠᱤᱥᱠᱩ ᱟᱨ ᱢᱤᱛᱟᱞᱤ ᱠᱤᱥᱠᱩ᱾ ᱟᱯᱮ ᱠᱚᱣᱟᱜ ᱴᱷᱤᱠᱟᱹᱱᱟ ᱢᱩᱴᱨᱟ, ᱵᱨᱮᱠᱮᱴ ᱨᱮ ᱚᱞ ᱢᱮᱱᱟᱜᱼᱟ ᱛᱟᱞᱮᱵᱟᱜᱟᱱ, ᱰᱟᱠ ᱚᱲᱟᱜ ᱵᱚᱨᱩᱣᱟ ᱢᱚᱦᱮᱥ, ᱛᱷᱟᱱᱟ ᱢᱮᱢᱟᱨᱤ, ᱡᱮᱞᱟ ᱯᱩᱨᱵᱚ ᱵᱚᱨᱫᱷᱚᱢᱟᱱ᱾ ᱦᱳᱭ, ᱥᱮᱨᱮᱧ ᱟᱸᱡᱚᱢ ᱞᱟᱹᱜᱤᱫ ᱱᱮᱦᱚᱨ ᱪᱤᱴᱷᱤ ᱥᱟᱠᱟᱢ ᱟᱨ ᱱᱮᱦᱚᱨ ᱛᱮᱱ ᱠᱚᱫᱚ ᱚᱢᱚᱨ ᱠᱤᱥᱠᱩ, ᱫᱷᱚᱨᱚᱢ ᱠᱤᱥᱠᱩ, ᱵᱩᱨᱩᱵᱟᱦᱟ ᱠᱤᱥᱠᱩ, ᱢᱤᱛᱟᱞᱤ ᱠᱤᱥᱠᱩ᱾ ᱟᱨ ᱱᱩᱠᱩᱣᱟᱜ ᱱᱮᱦᱚᱨ ᱫᱚ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ᱾ ᱟᱨ ᱟᱯᱮ ᱠᱚᱣᱟᱜ ᱴᱷᱤᱠᱟᱹᱱᱟ ᱫᱚ ᱟᱛᱳ ᱢᱩᱴᱨᱟ, ᱵᱨᱮᱠᱮᱴ ᱨᱮ ᱚᱞ ᱢᱮᱱᱟᱜᱼᱟ ᱛᱟᱞᱮ ᱵᱟᱜᱟᱱ, ᱰᱟᱠ ᱚᱲᱟᱜ ᱵᱚᱲᱚᱣᱟ ᱢᱚᱦᱮᱥ, ᱛᱷᱟᱱᱟ ᱢᱮᱢᱟᱨᱤ, ᱡᱮᱞᱟ ᱫᱚ ᱯᱩᱨᱵᱚ ᱵᱚᱨᱫᱷᱚᱢᱟᱱ᱾ ᱢᱟ ᱮᱱᱠᱷᱟᱱ ᱟᱯᱮ ᱠᱚᱣᱟᱜ ᱱᱮᱦᱚᱨ ᱛᱮᱱᱟᱜ ᱥᱮᱨᱮᱧ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱛᱟᱵᱚᱱ ᱯᱮ᱾ ᱧᱮᱞᱛᱮ ᱛᱮᱦᱮᱧᱟᱜ ᱟᱡᱚᱢᱤᱭᱟᱹ ᱟᱠᱷᱲᱟ ᱨᱮᱭᱟᱜ ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱟᱨ ᱛᱮᱦᱮᱧᱟᱜ ᱟᱡᱚᱢᱤᱭᱟᱹ ᱟᱠᱷᱲᱟ ᱢᱩᱪᱟᱹᱫᱚᱜ ᱞᱟᱦᱟ ᱟᱞᱞᱟᱫᱤ ᱢᱟ ᱰᱟᱠ ᱴᱷᱤᱠᱟᱹᱱᱟ ᱞᱟᱹᱭ ᱟᱠᱚ ᱢᱮ᱾ ᱦᱳᱭ, ᱰᱟᱠ ᱛᱟᱞᱟᱛᱮ ᱪᱤᱴᱷᱤ ᱥᱟᱠᱟᱢ ᱠᱚ ᱵᱷᱮᱡᱟᱭ ᱛᱟᱵᱚᱱ ᱯᱮ᱾ ᱴᱷᱤᱠᱟᱹᱱᱟ ᱫᱚ ᱥᱟᱱᱛᱟᱲᱤ ᱟᱠᱷᱲᱟ, care of Station Director, Akashvani Kolkata, Akashvani Bhavan, Eden Gardens, Kolkata 700001᱾ ᱰᱟᱠ ᱛᱟᱞᱟᱛᱮ ᱡᱮᱞᱮᱠᱟ ᱪᱤᱴᱷᱤ ᱥᱟᱠᱟᱢ ᱠᱳᱞ ᱜᱟᱱᱚᱜᱼᱟ, ᱚᱱᱠᱟᱜᱮ ᱥᱟᱱᱛᱟᱲᱤ ᱟᱠᱷᱲᱟ ᱨᱮᱭᱟᱜ ᱢᱮᱞ ᱴᱷᱤᱠᱟᱹᱱᱟ ᱛᱮᱦᱚᱸ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱱᱚᱣᱟ ᱥᱟᱱᱛᱟᱲᱤ ᱟᱠᱷᱲᱟ ᱨᱮᱭᱟᱜ ᱟᱡᱚᱢᱤᱭᱟᱹ ᱟᱠᱷᱲᱟ ᱨᱮᱯᱮ ᱠᱳᱞ ᱫᱟᱲᱮᱭᱟᱜᱼᱟ᱾ ᱢᱮᱞ ᱴᱷᱤᱠᱟᱹᱱᱟ ᱫᱚ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ airsanthaliprogramme। ᱢᱟ ᱮᱱᱠᱷᱟᱱ ᱞᱚᱜᱚᱱ ᱢᱟᱪᱷᱟ ᱥᱟᱱᱟᱢ ᱠᱚ ᱪᱤᱴᱷᱤ ᱥᱟᱠᱟᱢ ᱠᱳᱞ ᱛᱟᱵᱚᱱ ᱯᱮ᱾ ᱟᱨ ᱦᱳᱭ, ᱛᱮᱦᱮᱧ ᱫᱚ ᱟᱫᱚ ᱚᱠᱛᱚ ᱦᱚᱸ ᱵᱟᱹᱱᱩᱜ ᱟᱠᱟᱫᱟ᱾ ᱛᱮᱦᱮᱧᱟᱜ ᱱᱚᱣᱟ ᱟᱡᱚᱢᱤᱭᱟᱹ ᱟᱠᱷᱲᱟ ᱨᱮ ᱟᱯᱮ ᱠᱚ ᱥᱟᱶᱛᱮᱞᱤᱧ ᱛᱟᱦᱮᱸ ᱠᱟᱱᱟ ᱤᱧ ᱥᱤᱛᱟᱨᱟᱢ ᱵᱟᱥᱠᱮ᱾ ᱟᱨ ᱤᱧ ᱟᱞᱞᱟᱫᱤ ᱢᱩᱨᱢᱩ᱾ ᱥᱟᱱᱟᱢ ᱠᱚ ᱱᱟᱭᱛᱮ ᱱᱟᱯᱟᱭ ᱛᱮ ᱱᱤᱨᱟᱹᱭ ᱛᱮ ᱛᱟᱦᱮᱱ ᱛᱟᱵᱚᱱ ᱯᱮ᱾ ᱛᱮᱦᱮᱧ ᱫᱚ ᱛᱟᱦᱞᱮ ᱱᱤᱱᱟᱹᱜ ᱜᱮ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱟᱸᱡᱚᱢ ᱠᱮᱫ ᱛᱟᱵᱚᱱᱟᱯᱮ ᱟᱡᱚᱢᱤᱭᱟᱹ ᱟᱠᱷᱲᱟ᱾ ᱥᱟᱯᱲᱟᱣ ᱨᱮᱫᱚ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱟᱨᱮ ᱥᱮᱨᱮᱧᱟ ᱴᱷᱟᱠᱩᱨ ᱫᱟᱥ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱥᱚᱫᱮᱥ ᱫᱚᱨᱥᱚᱱ ᱥᱠᱤᱢ ᱵᱟᱵᱚᱛ ᱛᱷᱩᱛᱤ, ᱛᱷᱩᱛᱤᱭᱟᱭ ᱵᱤᱱᱚᱭ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾